ᱟᱵᱟᱨᱤᱧ ᱦᱮᱡ ᱮᱱ ᱛᱟᱵᱚᱱᱟ ᱛᱟᱨᱯᱚᱨᱮ ᱨᱮᱱᱟᱜ ᱪᱮᱯᱴᱟᱨ ᱞᱤᱭᱟᱹ᱾ ᱱᱤᱭᱟᱹ ᱞᱟᱦᱟᱨᱮ ᱡᱮᱴᱟ ᱵᱚᱱ ᱯᱟᱲᱦᱟᱣ ᱠᱮᱜᱼᱟ, ᱚᱱᱟ ᱫᱚᱵᱚᱱ ᱧᱮᱞ ᱠᱮᱫᱟ ᱵᱩᱨᱩ ᱯᱟᱭᱟᱜ ᱨᱮ ᱱᱟᱹᱭ ᱨᱮᱱᱟᱜ ᱠᱷᱚᱭ ᱛᱮ ᱥᱮ ᱦᱮᱲ ᱛᱮ ᱜᱚᱲᱦᱚᱱ ᱟᱠᱟᱱ ᱚᱛ ᱢᱩᱴᱷᱟᱹᱱ ᱠᱚ᱾ ᱱᱤᱛᱚᱜ ᱫᱚᱵᱚᱱ ᱯᱟᱲᱦᱟᱜᱼᱟ ᱱᱟᱹᱭ ᱨᱮᱱᱟᱜ ᱥᱟᱹᱨᱫᱤ ᱟᱨ ᱜᱩᱸᱜᱩᱫ ᱯᱟᱭᱟᱜ ᱨᱮ ᱥᱟᱧᱪᱟᱣ ᱥᱮ ᱛᱟᱹᱯᱩᱜ ᱛᱮ ᱜᱚᱲᱦᱚᱱ ᱠᱟᱱ ᱚᱛ ᱢᱩᱴᱷᱟᱹᱱ ᱵᱚ ᱧᱮᱞᱟ᱾ ᱱᱚᱰᱮ ᱟᱵᱚ ᱫᱚ ᱪᱤᱛᱟᱹᱨ ᱨᱮᱧ, ᱵᱳᱨᱰ ᱨᱮᱧ ᱩᱫᱩᱜ ᱥᱚᱫᱚᱨ ᱠᱟᱜ ᱵᱚᱱᱟ, ᱚᱱᱟ ᱥᱚᱫᱚᱨᱟᱜ ᱜᱮᱵᱚᱱ ᱧᱮᱞᱟ᱾ ᱟᱫᱚ ᱱᱚᱰᱮ ᱚᱱᱟ ᱨᱮᱱᱟᱜ ᱦᱟᱹᱴᱤᱧ ᱱᱚᱝᱠᱟ ᱮᱭᱟᱭ ᱜᱚᱴᱮᱝ ᱦᱟᱹᱴᱤᱧ ᱤᱧ ᱩᱫᱩᱜ ᱠᱟᱜ ᱵᱚᱱᱟ᱾ ᱟᱫᱚ ᱯᱟᱹᱦᱤᱞᱟᱜ ᱫᱚ ᱦᱩᱭᱩᱜ ᱠᱟᱱ ᱛᱟᱵᱚᱱᱟ ᱪᱮᱫ? ᱧᱚᱲᱚᱢ ᱯᱟᱝᱠᱷᱟ᱾ ᱫᱚᱥᱨᱟ ᱫᱚ ᱦᱩᱭᱩᱜ ᱠᱟᱱ ᱛᱟᱵᱚᱱᱟ ᱪᱮᱫ? ᱟᱝᱠᱩᱲ ᱵᱟᱝᱠᱩᱲ ᱱᱟᱹᱭ᱾ ᱛᱮᱥᱟᱨᱟᱜ ᱫᱚ ᱥᱤᱫᱩᱯ ᱠᱟᱛᱟ ᱥᱮ ᱰᱷᱟᱞᱩ ᱠᱟᱛᱟ᱾ ᱯᱩᱱᱟᱜ ᱫᱚ ᱦᱩᱭᱩᱜ ᱠᱟᱱ ᱛᱟᱵᱚᱱᱟ ᱪᱮᱫ? ᱥᱟᱫᱚᱢ ᱠᱷᱩᱨᱟᱹ ᱵᱟᱸᱫᱮᱞᱟ᱾ ᱢᱚᱬᱮᱭᱟᱜ ᱫᱚ ᱦᱩᱭᱩᱜ ᱠᱟᱱ ᱛᱟᱵᱚᱱᱟ ᱥᱮ ᱛᱟᱹᱯᱩᱜ ᱥᱩᱨᱟᱱ ᱰᱟᱹᱦᱤ᱾ ᱛᱩᱨᱩᱭᱟᱜ ᱫᱚ ᱦᱩᱭᱩᱜ ᱠᱟᱱ ᱛᱟᱵᱚᱱᱟ ᱪᱮᱫ? ᱱᱟᱹᱭ ᱟᱲᱮ᱾ ᱮᱭᱟᱭᱟᱜ ᱫᱚ ᱦᱩᱭᱩᱜ ᱠᱟᱱ ᱛᱟᱵᱚᱱᱟ ᱠᱷᱟᱹᱲᱤ᱾ ᱟᱨ ᱤᱨᱟᱹᱞᱟᱜ ᱫᱚ ᱦᱩᱭᱩᱜ ᱠᱟᱱ ᱛᱟᱵᱚᱱᱟ ᱪᱮᱫ? ᱰᱟᱹᱰᱩ ᱰᱷᱤᱯ᱾ ᱱᱤᱭᱟᱹ ᱠᱚᱫᱚ ᱱᱤᱛᱚᱜ ᱫᱚ ᱟᱵᱚ ᱫᱚ ᱡᱤᱞᱤᱧ ᱛᱮᱵᱚᱱ ᱜᱟᱞᱢᱟᱨᱟᱣᱟ᱾ ᱡᱤᱞᱤᱧ ᱛᱮ ᱜᱟᱞᱢᱟᱨᱟᱣ ᱮᱛᱚᱦᱚᱵ ᱨᱮ ᱯᱟᱹᱦᱤᱞᱟ ᱨᱮ ᱪᱮᱫ ᱢᱮᱱᱟᱜ ᱟᱠᱟᱫ ᱛᱟᱵᱚᱱᱟ? ᱛᱟᱦᱞᱮ ᱯᱟᱹᱦᱤᱞᱟ ᱨᱮ ᱢᱮᱱᱟᱜ ᱟᱠᱟᱫ ᱛᱟᱵᱚᱱᱟ ᱧᱚᱲᱚᱢ ᱯᱟᱝᱠᱷᱟ᱾ ᱛᱟᱦᱞᱮ ᱧᱚᱲᱚᱢ ᱯᱟᱝᱠᱷᱟ ᱵᱚᱱ ᱮᱦᱚᱵᱟ᱾ ᱧᱚᱲᱚᱢ ᱯᱟᱝᱠᱷᱟ ᱧᱚᱲᱚᱢ ᱯᱟᱝᱠᱷᱟ ᱫᱚ ᱱᱚᱝᱠᱟ ᱦᱩᱭᱩᱜ ᱠᱟᱱ ᱛᱟᱵᱚᱱᱟ ᱡᱮ ᱵᱩᱨᱩ ᱞᱟᱛᱟᱨ ᱨᱮ ᱱᱟᱹᱭᱟᱜ ᱥᱟᱧᱪᱟᱣ ᱛᱮ ᱯᱮ ᱠᱚᱬ ᱥᱚᱝᱠᱩ ᱞᱮᱠᱟ ᱱᱟᱥᱮ ᱰᱷᱟᱞᱩ ᱜᱮ ᱥᱩᱨᱟᱱ ᱰᱟᱹᱦᱤ ᱛᱮᱭᱟᱨᱚᱜᱼᱟ, ᱚᱱᱟᱜᱮ ᱧᱚᱲᱚᱢ ᱯᱟᱝᱠᱷᱟ ᱠᱚ ᱢᱮᱛᱟᱜᱼᱟ᱾ ᱫᱷᱚᱨᱚ ᱱᱟᱹᱭ ᱠᱷᱚᱡ ᱫᱟᱜ ᱯᱷᱮᱰᱚᱜ ᱠᱟᱱᱟ, ᱱᱚᱰᱮ ᱯᱷᱮᱰ ᱵᱟᱲᱟ ᱠᱟᱛᱮ ᱱᱚᱝᱠᱟᱱ ᱰᱷᱟᱞᱩ ᱡᱟᱭᱜᱟ ᱨᱮ, ᱟᱫᱚ ᱱᱚᱰᱮ ᱰᱷᱟᱞᱩ ᱡᱟᱭᱜᱟ ᱨᱮ ᱚᱱᱟ ᱠᱚ ᱫᱟᱜ ᱥᱮ ᱞᱚᱥᱚᱫ ᱠᱚᱛᱮ ᱡᱮᱴᱟᱭ ᱜᱮᱢᱮᱨ ᱟᱹᱜᱩᱭᱮᱫᱟ, ᱚᱱᱟ ᱠᱚᱨᱮ ᱟᱫᱚ ᱯᱮ ᱠᱚᱬ ᱞᱮᱠᱟᱱᱟᱜ ᱥᱩᱨᱟᱱ ᱤᱭᱟᱹᱭ ᱛᱮᱭᱟᱨᱟ᱾ ᱱᱚᱝᱠᱟ ᱡᱩᱫᱤ ᱯᱮ ᱠᱚᱬ ᱞᱮᱠᱟᱱᱟᱜ ᱚᱛ ᱢᱩᱴᱷᱟᱹᱱᱮ ᱛᱮᱭᱟᱨ ᱠᱷᱟᱡ, ᱛᱚᱠᱷᱚᱱ ᱚᱱᱟ ᱫᱚ ᱧᱚᱲᱚᱢ ᱯᱟᱝᱠᱷᱟ ᱠᱚ ᱢᱮᱛᱟᱜᱼᱟ᱾ ᱟᱨᱦᱚᱸ ᱱᱤᱭᱟᱹ ᱜᱮ ᱪᱮᱫ ᱞᱮᱠᱟᱭ ᱢᱮᱱᱫᱟ, ᱟᱵᱟᱨ ᱚᱱᱟ ᱥᱚᱝᱠᱩ ᱫᱚ, ᱱᱤᱭᱟᱹ ᱥᱚᱝᱠᱩ ᱫᱚ ᱡᱩᱫᱤ ᱛᱤ ᱯᱟᱝᱠᱷᱟ ᱞᱮᱠᱟ, ᱡᱮ ᱛᱤ ᱛᱮ ᱡᱮᱴᱟ ᱯᱟᱝᱠᱷᱟ ᱵᱚᱱ ᱵᱤᱱᱤ, ᱡᱮᱴᱟ ᱵᱚᱱ ᱢᱮᱛᱟᱜᱼᱟ ᱤᱨ ᱵᱤᱱᱤ ᱞᱮᱠᱟ ᱧᱮᱞᱚᱜ ᱠᱷᱟᱱ, ᱚᱱᱟ ᱫᱚ ᱪᱮᱫ ᱠᱚ ᱢᱮᱛᱟᱜᱼᱟ? ᱧᱚᱲᱚᱢ ᱯᱟᱝᱠᱷᱟ ᱠᱚ ᱢᱮᱛᱟᱜᱼᱟ᱾ ᱯᱟᱹᱦᱤᱞᱟᱜ ᱫᱚᱠᱚ ᱢᱮᱛᱟᱜ ᱠᱟᱱᱟ ᱧᱚᱲᱚᱢ ᱥᱚᱝᱠᱩ, ᱟᱨ ᱫᱚᱥᱟᱨᱟᱜ ᱫᱚᱵᱚᱱ ᱢᱮᱛᱟᱜ ᱠᱟᱱᱟ ᱧᱚᱲᱚᱢ ᱯᱟᱝᱠᱷᱟ᱾ ᱡᱮᱴᱟ ᱥᱚᱝᱠᱩ ᱞᱮᱠᱟ ᱧᱮᱞᱚᱜ ᱠᱟᱱ, ᱚᱱᱟ ᱫᱚ ᱥᱚᱝᱠᱩ, ᱟᱨ ᱡᱮᱴᱟ ᱤᱣᱤᱨ ᱵᱤᱱᱤ ᱞᱮᱠᱟ ᱧᱮᱞᱚᱜ ᱠᱟᱱ, ᱛᱤ ᱛᱮ ᱤᱣᱤᱨ ᱵᱤᱱᱤ ᱞᱮᱠᱟ ᱧᱮᱞᱚᱜ ᱠᱷᱟᱱ, ᱚᱱᱟ ᱫᱚᱠᱚ ᱢᱮᱛᱟᱜ ᱠᱟᱱᱟ ᱧᱚᱲᱚᱢ ᱯᱟᱝᱠᱷᱟ᱾ ᱚᱨᱛᱷᱟᱛ ᱱᱤᱭᱟᱹ ᱜᱮ ᱡᱩᱫᱤ ᱟᱫᱚ ᱤᱣᱤᱨ ᱯᱟᱝᱠᱷᱟ ᱞᱮᱠᱟ ᱧᱮᱞᱚᱜ ᱠᱷᱟᱡ, ᱱᱚᱝᱠᱟ ᱡᱩᱫᱤ ᱵᱟᱹᱲᱛᱤ ᱤᱫᱤ ᱞᱮᱱᱠᱷᱟᱡ, ᱟᱫᱚ ᱱᱤᱭᱟᱹ ᱜᱮ ᱡᱩᱫᱤ ᱤᱣᱤᱨ ᱯᱟᱝᱠᱷᱟ ᱞᱮᱠᱟ ᱟᱫᱚ ᱡᱩᱫᱤ ᱵᱚᱱ ᱧᱮᱞ ᱞᱮᱠᱷᱟᱡ, ᱛᱚᱠᱷᱚᱱ ᱚᱱᱟ ᱫᱚ ᱧᱚᱲᱚᱢ ᱯᱟᱝᱠᱷᱟ ᱠᱚ ᱢᱮᱛᱟᱜᱼᱟ᱾ ᱫᱚᱥᱟᱨᱟᱜ ᱫᱚ ᱪᱮᱫ ᱠᱟᱱ ᱛᱟᱵᱚᱱᱟ? ᱫᱚᱥᱟᱨᱟᱜ ᱫᱚᱭ ᱢᱮᱱᱮᱫ ᱛᱟᱵᱚᱱᱟ ᱟᱝᱠᱩᱲ ᱵᱟᱝᱠᱩᱲ ᱱᱟᱹᱭ᱾ ᱱᱟᱹᱭ ᱫᱚ ᱩᱱ ᱡᱚᱠᱷᱚᱱ ᱫᱚ ᱫᱟᱲᱮ ᱠᱚᱢ ᱜᱮ ᱛᱟᱦᱮᱱ ᱛᱟᱭᱟ, ᱛᱚ ᱚᱱᱟ ᱪᱮᱫ ᱠᱚ ᱢᱮᱛᱟᱜ ᱠᱟᱱᱟ? ᱛᱟᱞᱢᱟ ᱟᱨ ᱜᱩᱸᱜᱩᱫ ᱯᱟᱭᱟᱫ ᱨᱮ ᱱᱟᱹᱭ ᱨᱮᱱᱟᱜ ᱟᱝᱠᱩᱲ ᱵᱟᱝᱠᱩᱲ ᱞᱤᱜᱤᱱ ᱯᱟᱭᱟᱫ ᱜᱮ ᱟᱝᱠᱩᱲ ᱵᱟᱝᱠᱩᱲ ᱱᱟᱹᱭ ᱠᱚ ᱢᱮᱛᱟᱜᱼᱟ᱾ ᱚᱨᱛᱷᱟᱛ ᱡᱩᱫᱤ ᱯᱟᱭᱟᱫ ᱨᱮᱱᱟᱜ ᱫᱟᱲᱮ ᱫᱚ ᱠᱚᱢ ᱜᱮ ᱛᱟᱦᱮᱱ ᱛᱟᱭᱟ, ᱚᱱᱟ ᱫᱟᱜ ᱵᱚᱦᱮᱞ ᱯᱟᱭᱟᱫ ᱫᱟᱲᱮ ᱫᱚ ᱟᱹᱰᱤ ᱠᱚᱢ ᱜᱮ ᱛᱟᱦᱮᱱ ᱛᱟᱭᱟ᱾ ᱟᱫᱚ ᱚᱱᱟ ᱫᱚ ᱚᱠᱟ ᱥᱮᱫ ᱰᱷᱟᱞᱮ ᱧᱟᱢᱟ, ᱚᱱᱛᱮ ᱜᱮ ᱫᱟᱜ ᱫᱚ ᱟᱹᱛᱩ ᱪᱟᱞᱟᱜᱼᱟ᱾ ᱟᱫᱚ ᱚᱱᱟ ᱠᱟᱨᱚᱱ ᱛᱮ ᱪᱤᱠᱟᱹᱜᱼᱟ? ᱱᱟᱹᱭ ᱫᱚ ᱱᱚᱝᱠᱟᱭ ᱪᱟᱞᱟᱣᱮᱱ ᱜᱮ, ᱟᱵᱟᱨ ᱱᱚᱛᱮ ᱠᱷᱚᱱ ᱠᱮᱴᱮᱡ ᱮ ᱧᱟᱢ ᱞᱮᱠᱷᱟᱱ ᱱᱚᱝᱠᱟᱭ ᱪᱟᱞᱟᱣᱮᱱ ᱜᱮ, ᱱᱚᱝᱠᱟᱭ ᱪᱟᱞᱟᱜᱼᱟ, ᱱᱚᱜᱼᱚ ᱱᱚᱝᱠᱟ, ᱱᱚᱝᱠᱟ ᱱᱟᱹᱭ ᱫᱚᱭ ᱪᱟᱞᱟᱣ ᱦᱟᱛᱟᱲᱚᱜᱼᱟ᱾ ᱚᱨᱛᱷᱟᱛ ᱱᱟᱹᱭ ᱫᱚ ᱱᱚᱜᱼᱚ ᱱᱚᱝᱠᱟᱭ ᱧᱮᱞᱚᱜ ᱛᱟᱵᱚᱱᱟ, ᱱᱚᱝᱠᱟᱭ ᱧᱮᱞᱚᱜᱼᱟ, ᱱᱚᱝᱠᱟᱭ ᱪᱟᱞᱟᱜᱼᱟ᱾ ᱚᱱᱟᱜᱮ ᱟᱝᱠᱩᱲ ᱵᱟᱝᱠᱩᱲ ᱱᱟᱹᱭ ᱠᱚ ᱢᱮᱛᱟᱜ ᱠᱟᱱᱟ᱾ ᱛᱟᱨᱯᱚᱨᱮ ᱛᱮᱥᱟᱨᱟᱜ ᱫᱚ ᱦᱩᱭᱩᱜ ᱠᱟᱱ ᱛᱟᱵᱚᱱᱟ ᱪᱮᱫ? ᱛᱮᱥᱟᱨᱟᱜ ᱫᱚ ᱢᱮᱱᱟᱜ ᱠᱟᱫᱟ ᱥᱤᱫᱩᱯ ᱠᱟᱛᱟ ᱥᱮ ᱰᱷᱟᱹᱞᱩ ᱠᱟᱛᱟ᱾ ᱥᱤᱫᱩᱯ ᱠᱟᱛᱟ ᱥᱮ ᱰᱷᱟᱹᱞᱩ ᱠᱟᱛᱟ ᱫᱚ ᱚᱠᱟᱴᱟᱜ ᱠᱚ ᱢᱮᱛᱟᱜ ᱠᱟᱱᱟ? ᱚᱱᱟ ᱟᱝᱠᱩᱲ ᱵᱟᱝᱠᱩᱲ ᱱᱟᱹᱭ ᱟᱲᱮ ᱨᱮ ᱫᱟᱜ ᱥᱨᱳᱛ ᱪᱮᱴᱟᱜ ᱵᱟᱹᱲᱛᱤ ᱛᱟᱦᱮᱸ ᱞᱮᱱᱛᱮ ᱦᱮᱲ ᱠᱟᱛᱮ ᱵᱷᱤᱛᱨᱤ ᱥᱮᱫ ᱮ ᱥᱮᱱ ᱠᱟᱛᱮ ᱪᱩᱠᱲᱩ ᱫᱚ ᱥᱤᱫᱩᱯ ᱩᱥᱩᱞ ᱜᱮ ᱦᱩᱭᱩᱜᱼᱟ᱾ ᱚᱱᱮ ᱡᱮ ᱚᱸᱰᱮ ᱪᱩᱠᱲᱩᱜᱼᱟ, ᱟᱫᱚ ᱚᱱᱟ ᱫᱚ ᱩᱥᱩᱞ ᱜᱮ ᱦᱩᱭᱩᱜᱼᱟ, ᱚᱱᱟᱜᱮ ᱥᱤᱫᱩᱯ ᱠᱟᱛᱟ ᱠᱚ ᱢᱮᱛᱟᱜ ᱠᱟᱱᱟ᱾ ᱛᱟᱦᱞᱮ ᱪᱤᱠᱟᱹᱜ ᱠᱟᱱᱟ? ᱱᱩᱭ ᱫᱚ ᱡᱚᱠᱷᱚᱱ ᱛᱟᱦᱞᱮ ᱟᱲᱮ ᱨᱮ ᱪᱤᱠᱟᱹᱭᱫᱟᱭ? ᱱᱩᱭ ᱫᱚ ᱱᱤᱭᱟᱹ ᱟᱲᱮ ᱨᱮ ᱱᱚᱜᱼᱚ ᱱᱚᱝᱠᱟᱱ ᱡᱟᱭᱜᱟ ᱨᱮᱜᱮ, ᱛᱟᱦᱞᱮ ᱱᱚᱰᱮ ᱫᱚ ᱪᱤᱠᱟᱹᱭᱫᱟᱭ? ᱱᱚᱰᱮ ᱫᱚ ᱠᱷᱚᱝᱠᱚᱨ ᱟᱛᱟᱨᱟ, ᱱᱚᱰᱮ ᱵᱷᱤᱛᱨᱤ ᱥᱮᱫ ᱫᱟᱜ ᱫᱚ ᱵᱚᱞᱚᱜᱼᱟ᱾ ᱱᱚᱰᱮ ᱡᱚᱠᱷᱚᱱᱮ ᱪᱟᱞᱟᱜᱼᱟ, ᱱᱚᱰᱮ ᱫᱚ ᱪᱤᱠᱟᱹᱜᱼᱟᱭ? ᱱᱚᱰᱮ ᱫᱚ ᱵᱷᱤᱛᱨᱤ ᱥᱮᱫ ᱚᱱᱟ ᱤᱭᱟᱹ ᱫᱚᱭ ᱵᱷᱚᱨᱟᱣ ᱤᱫᱤᱭᱟ, ᱱᱚᱝᱠᱟ ᱱᱚᱛᱮᱭ ᱦᱮᱲ ᱤᱫᱤᱭᱟ᱾ ᱟᱫᱚ ᱵᱟᱝ ᱧᱮᱞ ᱧᱟᱢᱚᱜᱼᱟ ᱱᱚᱰᱮ ᱫᱚ, ᱵᱷᱤᱛᱨᱤ ᱥᱮᱫ ᱫᱟᱜ ᱫᱚᱭ ᱵᱚᱦᱮᱞ ᱤᱫᱤ ᱠᱮᱫ ᱜᱮ, ᱵᱚᱦᱮᱞ ᱪᱟᱞᱟᱜᱼᱟ, ᱱᱚᱛᱮ ᱫᱟᱜ ᱫᱚ ᱵᱚᱦᱮᱞ ᱪᱟᱞᱟᱣᱮᱱ ᱜᱮ᱾ ᱥᱮ ᱱᱚᱰᱮ ᱠᱷᱚᱡ ᱫᱟᱜ ᱡᱚᱠᱷᱚᱱ ᱱᱚᱛᱮ ᱦᱤᱡᱩᱜᱼᱟ, ᱱᱤᱭᱟᱹᱛᱮᱱᱟᱜ ᱦᱚᱸ ᱚᱱᱛᱮ ᱫᱚ, ᱱᱚᱛᱮ ᱫᱚ ᱜᱟᱹᱦᱤᱨ ᱥᱮᱫ ᱥᱮᱱ ᱪᱟᱞᱟᱣᱮᱱ ᱱᱚᱛᱮ᱾ ᱚᱱᱟᱛᱮ ᱚᱱᱟ ᱫᱚᱠᱚ ᱢᱮᱛᱟᱜ ᱠᱟᱱᱟ ᱥᱤᱫᱩᱯ ᱠᱟᱛᱟ᱾ ᱟᱨ ᱢᱤᱫᱴᱮᱡ ᱫᱚ ᱰᱷᱟᱹᱞᱩ ᱠᱟᱛᱟ ᱫᱚ ᱚᱠᱟᱴᱟᱜ ᱠᱟᱱᱟ? ᱚᱱᱟ ᱫᱚᱥᱟᱨ ᱱᱟᱠᱷᱟ᱾ ᱛᱟᱦᱞᱮ ᱱᱤᱭᱟᱹ ᱱᱟᱠᱷᱟ ᱱᱚᱰᱮ ᱢᱟ ᱚᱱᱠᱟᱭ ᱦᱟᱥᱟ ᱱᱚᱰᱮ ᱫᱟᱜ ᱵᱷᱚᱨᱟᱣᱮᱱ ᱛᱮ ᱱᱚᱛᱮ ᱫᱚ ᱵᱷᱤᱛᱨᱤ ᱥᱮᱫ ᱠᱷᱚᱝᱠᱚᱨ ᱵᱚᱞᱚᱜ ᱠᱟᱱᱟ᱾ ᱛᱟᱦᱞᱮ ᱫᱚᱥᱨᱟ ᱱᱟᱠᱷᱟ, ᱱᱤᱭᱟᱹ ᱱᱟᱠᱷᱟ ᱫᱚ ᱪᱤᱠᱟᱹᱜ ᱠᱟᱱᱟ? ᱱᱚᱜᱼᱚ ᱱᱤᱭᱟᱹ ᱠᱚ ᱱᱟᱠᱷᱟ ᱫᱚ ᱪᱤᱠᱟᱹᱜ ᱠᱟᱱᱟ? ᱱᱤᱭᱟᱹ ᱠᱚᱨᱮ ᱫᱚ ᱛᱟᱦᱞᱮ ᱪᱤᱠᱟᱹᱜ ᱠᱟᱱᱟ? ᱥᱨᱳᱛ ᱵᱟᱝ ᱠᱟᱠᱷᱟᱱᱟᱜ ᱛᱮ ᱥᱟᱧᱪᱟᱣ ᱠᱟᱹᱢᱤ ᱵᱟᱹᱲᱛᱤ ᱛᱮ ᱚᱱᱟ ᱫᱚ ᱯᱷᱩᱞᱟᱹᱣ ᱟᱨ ᱱᱟᱥᱮ ᱰᱷᱟᱹᱞᱩ ᱱᱟᱥᱮ ᱩᱥᱩᱞ ᱦᱩᱭᱩᱜᱼᱟ᱾ ᱚᱱᱟᱜᱮ ᱰᱷᱟᱹᱞᱩ ᱯᱟᱲ ᱠᱚ ᱢᱮᱛᱟᱜᱼᱟ᱾ ᱟᱫᱚ ᱪᱤᱠᱟᱹᱜᱼᱟ? ᱛᱟᱦᱞᱮ ᱱᱤᱭᱟᱹ ᱠᱚ ᱡᱟᱭᱜᱟ ᱨᱮᱫᱚ ᱟᱫᱚ ᱥᱨᱳᱛ ᱵᱟᱭ ᱧᱟᱢ ᱛᱮ ᱟᱫᱚ ᱱᱚᱰᱮ ᱫᱚ ᱫᱟᱜ ᱡᱟᱣᱨᱟᱜᱼᱟ᱾ ᱟᱫᱚ ᱞᱟᱹᱴᱩ ᱢᱟᱪᱷᱟ ᱛᱮᱧ ᱩᱫᱩᱜ ᱟᱵᱚᱱ ᱜᱮ᱾ ᱛᱟᱦᱞᱮ ᱞᱟᱹᱴᱩ ᱢᱟᱪᱷᱟ ᱩᱫᱩᱜ ᱞᱮᱠᱷᱟᱱ ᱫᱚ ᱵᱷᱟᱞᱤᱜᱼᱟ᱾ ᱞᱟᱹᱴᱩ ᱢᱟᱪᱷᱟ ᱛᱮ ᱱᱚᱝᱠᱟ ᱩᱫᱩᱜ ᱞᱮᱠᱷᱟᱡ, ᱱᱚᱝᱠᱟ ᱞᱟᱹᱴᱩ ᱢᱟᱪᱷᱟ ᱛᱮ ᱩᱫᱩᱜ ᱞᱟᱹᱜᱤᱫ᱾ ᱛᱟᱦᱞᱮ ᱱᱩᱭ ᱫᱟᱜ ᱡᱚᱠᱷᱚᱱ ᱱᱚᱰᱮ ᱪᱟᱞᱟᱜ ᱛᱟᱵᱚᱱᱟ, ᱱᱩᱭ ᱫᱚ ᱱᱚᱰᱮ ᱛᱤᱠᱤᱡ ᱫᱟ᱾ ᱛᱟᱦᱞᱮ ᱱᱚᱰᱮ ᱛᱤᱠᱤᱡ ᱞᱮᱠᱷᱟᱡ ᱫᱚ ᱱᱩᱭ ᱫᱚ ᱵᱷᱤᱛᱨᱤ ᱦᱩᱸᱫᱟᱹ ᱥᱮᱫ ᱮ ᱵᱷᱩᱜᱟᱹᱜ ᱤᱫᱤᱭᱟ, ᱠᱷᱚᱝᱠᱚᱨ ᱤᱫᱤᱭᱟᱭ ᱦᱟᱱᱛᱮ᱾ ᱠᱷᱚᱝᱠᱚᱨ ᱪᱟᱞᱟᱜᱼᱟ, ᱵᱷᱤᱛᱨᱤ ᱥᱮᱫ ᱠᱷᱚᱝᱠᱚᱨ ᱪᱟᱞᱟᱜᱼᱟ, ᱵᱷᱤᱛᱨᱤ ᱱᱟᱠᱷᱟ ᱱᱚᱝᱠᱟᱭ ᱠᱷᱚᱝᱠᱚᱨ ᱤᱫᱤᱭᱟ, ᱱᱚᱛᱮᱭ ᱠᱷᱚᱝᱠᱚᱨ ᱤᱫᱤᱭᱟ, ᱵᱷᱤᱛᱨᱤ ᱥᱮᱫ ᱠᱷᱚᱝᱠᱚᱨ ᱤᱫᱤᱭᱟ᱾ ᱱᱤᱭᱟᱹ ᱫᱚ ᱦᱩᱭᱩᱜ ᱠᱟᱱᱟ ᱪᱮᱫ? ᱰᱷᱟᱹᱞᱩ ᱠᱟᱛᱟ᱾ ᱵᱟᱝ, ᱚᱱᱟᱴᱟᱜ ᱫᱚᱠᱚ ᱢᱮᱛᱟᱜ ᱠᱟᱱᱟ ᱪᱮᱫ? ᱥᱤᱫᱩᱯ ᱠᱟᱛᱟ ᱠᱚ ᱢᱮᱛᱟᱜ ᱠᱟᱱᱟ᱾ ᱱᱚᱛᱮ ᱥᱤᱫᱩᱯᱚᱜ ᱠᱟᱱᱟ ᱱᱚᱛᱮ᱾ ᱱᱩᱭ ᱫᱚ ᱠᱷᱚᱝᱠᱚᱨ ᱪᱟᱞᱟᱜ ᱠᱟᱱᱟ, ᱚᱨᱛᱷᱟᱛ ᱱᱚᱛᱮ ᱱᱩᱭ ᱫᱚᱭ ᱵᱟᱹᱲᱛᱤᱜᱼᱟ ᱟᱨ ᱱᱚᱛᱮ ᱫᱚ ᱱᱩᱭ ᱠᱷᱚᱝᱠᱚᱨ ᱱᱚᱝᱠᱟ ᱵᱚᱞᱚ ᱪᱟᱞᱟᱜᱼᱟ ᱱᱚᱛᱮ᱾ ᱫᱚᱥᱟᱨ ᱱᱟᱠᱷᱟ ᱫᱚᱭ ᱢᱮᱱᱫᱟ, ᱫᱚᱥᱟᱨ ᱱᱟᱠᱷᱟ ᱫᱚ ᱡᱮᱦᱮᱛᱩ ᱵᱚᱦᱮᱞ ᱫᱟᱲᱮ ᱵᱟᱹᱱᱩᱜ ᱠᱟᱫᱟ, ᱚᱸᱰᱮ ᱫᱚ ᱪᱮᱫ ᱵᱟᱹᱱᱩᱜ ᱠᱟᱫᱟ? ᱫᱚᱥᱟᱨ ᱱᱟᱠᱷᱟ ᱫᱚ ᱚᱸᱰᱮ ᱫᱚ ᱥᱨᱳᱛ ᱵᱟᱝ ᱠᱟᱠᱷᱟᱱᱟᱜ ᱛᱮ ᱚᱸᱰᱮ ᱫᱚ ᱥᱟᱧᱪᱟᱣ ᱠᱟᱹᱢᱤ ᱠᱚ ᱵᱟᱹᱲᱛᱤ ᱤᱫᱤᱭᱟ᱾ ᱛᱟᱦᱞᱮ ᱱᱤᱭᱟᱹ ᱠᱚᱨᱮ ᱫᱚ ᱪᱤᱠᱟ? ᱱᱤᱭᱟᱹ ᱠᱚᱨᱮ ᱫᱚ ᱜᱤᱛᱤᱞ ᱠᱚ ᱡᱟᱣᱨᱟ ᱦᱟᱛᱟᱲᱚᱜᱼᱟ᱾ ᱱᱤᱭᱟᱹ ᱠᱚᱨᱮ ᱫᱚ ᱜᱤᱛᱤᱞ ᱠᱚ ᱡᱟᱣᱨᱟ ᱟᱛᱟᱨᱚᱜᱼᱟ, ᱩᱥᱩᱞ ᱜᱮ ᱱᱚᱰᱮ ᱢᱤᱫᱴᱮᱱ ᱯᱟᱲ ᱛᱮᱭᱟᱨ ᱟᱛᱟᱨᱚᱜᱼᱟ ᱱᱚᱰᱮ ᱱᱚᱝᱠᱟ᱾ ᱚᱱᱟ ᱠᱚ ᱢᱮᱛᱟᱜ ᱠᱟᱱᱟ ᱰᱷᱟᱹᱞᱩ ᱠᱟᱛᱟ ᱫᱚ᱾ ᱛᱟᱦᱞᱮ ᱱᱤᱭᱟᱹ ᱫᱚ ᱦᱩᱭᱩᱜ ᱠᱟᱱᱟ ᱥᱤᱫᱩᱯ ᱠᱟᱛᱟ, ᱱᱚᱰᱮ ᱫᱚ ᱦᱩᱭᱩᱜ ᱠᱟᱱᱟ ᱰᱷᱟᱹᱞᱩ ᱠᱟᱛᱟ᱾ ᱛᱟᱦᱞᱮ ᱱᱚᱰᱮ ᱦᱚᱸ ᱚᱱᱠᱟ ᱜᱮᱭᱟ, ᱱᱤᱭᱟᱹ ᱱᱟᱠᱷᱟ ᱦᱚᱸ ᱴᱷᱤᱠ ᱚᱱᱠᱟ ᱜᱮ ᱦᱩᱭᱩᱜᱼᱟ, ᱱᱚᱰᱮ ᱦᱚᱸ ᱟᱵᱟᱨ ᱚᱱᱠᱟ ᱜᱮ ᱦᱩᱭᱩᱜᱼᱟ᱾ ᱱᱚᱰᱮ ᱱᱤᱭᱟᱹ ᱛᱟᱹᱠᱤᱡᱮᱭᱟ, ᱱᱚᱰᱮ ᱠᱷᱚᱝᱠᱚᱨ ᱵᱷᱚᱨᱟᱣᱟ, ᱟᱨ ᱱᱚᱰᱮ ᱫᱚ ᱱᱚᱝᱠᱟᱭ ᱥᱟᱧᱪᱟᱣ ᱤᱫᱤᱭᱟ᱾ ᱱᱤᱭᱟᱹ ᱱᱟᱠᱷᱟ ᱨᱮᱦᱚᱸ ᱛᱟᱭ ᱚᱱᱠᱟ ᱜᱮ ᱟᱨᱦᱚᱸ ᱚᱱᱠᱟᱭ ᱠᱚᱨᱟᱣᱟ, ᱱᱤᱭᱟᱹ ᱱᱟᱠᱷᱟ ᱫᱚ ᱟᱵᱟᱨᱮ ᱠᱷᱚᱝᱠᱚᱨ ᱤᱫᱤᱭᱟ ᱱᱚᱛᱮ, ᱟᱨ ᱱᱚᱛᱮ ᱫᱚ ᱱᱤᱭᱟᱹ ᱱᱟᱠᱷᱟ ᱫᱚᱭ ᱥᱟᱧᱪᱟᱣ ᱟᱹᱜᱩᱭᱟ᱾ ᱴᱷᱤᱠ ᱤᱱᱠᱟ ᱜᱮ ᱦᱩᱭ ᱤᱫᱤᱜᱼᱟ᱾ ᱯᱩᱱᱟᱜ ᱫᱚ ᱪᱮᱫ ᱠᱟᱱᱟ? ᱥᱟᱫᱚᱢ ᱠᱷᱩᱨᱟᱹ ᱵᱟᱸᱫᱮᱞᱟ᱾ ᱥᱟᱫᱚᱢ ᱠᱷᱩᱨᱟᱹ ᱵᱟᱸᱫᱮᱞᱟ ᱫᱚ ᱚᱠᱟᱴᱟᱜ ᱠᱚ ᱢᱮᱛᱟᱜ ᱠᱟᱱᱟ? ᱛᱟᱞᱢᱟ ᱟᱨ ᱜᱩᱝᱜᱩᱫ ᱯᱟᱭᱟᱨ ᱨᱮ ᱵᱟᱹᱜᱤ ᱟᱠᱟᱱ ᱵᱟᱹᱝᱠᱩᱲ ᱱᱟᱹᱭ ᱠᱷᱚᱱ ᱥᱟᱫᱚᱢ ᱠᱷᱩᱨᱟᱹ ᱞᱮᱠᱟᱱ ᱵᱟᱸᱫᱮᱞᱟ ᱛᱮᱭᱟᱨᱚᱜᱼᱟ, ᱚᱱᱟᱜᱮ ᱥᱟᱫᱚᱢ ᱠᱷᱩᱨᱟᱹ ᱵᱟᱸᱫᱮᱞᱟ ᱠᱚ ᱢᱮᱛᱟᱜᱼᱟ᱾ ᱴᱚᱴᱷᱟᱠᱤᱭᱟᱹ ᱞᱮᱠᱟᱛᱮ ᱱᱟᱹᱭ ᱨᱮᱱᱟᱜ ᱧᱩᱛᱩᱢ ᱫᱚ ᱡᱩᱫᱟᱹ ᱡᱩᱫᱟᱹ ᱦᱩᱭᱩᱜᱼᱟ᱾ ᱡᱮᱞᱮᱠᱟ, ᱚᱠᱟ ᱨᱮᱫᱚ ᱢᱟᱴ ᱠᱚ ᱢᱮᱛᱟᱜᱼᱟ, ᱚᱠᱟ ᱨᱮᱫᱚ ᱠᱳᱨ ᱠᱚ ᱢᱮᱛᱟᱜᱼᱟ, ᱚᱠᱟ ᱨᱮᱫᱚ ᱛᱟᱞ ᱠᱚ ᱢᱮᱛᱟᱜᱼᱟ, ᱚᱠᱟ ᱨᱮᱫᱚ ᱮᱢᱟᱱᱟ ᱠᱚ ᱢᱮᱛᱟᱜᱼᱟ᱾ ᱟᱫᱚ ᱱᱚᱜᱼᱚᱭ ᱡᱮ ᱛᱟᱦᱞᱮ ᱚᱠᱟᱴᱟᱜ ᱪᱤᱛᱟᱹᱨ ᱱᱚᱰᱮ ᱫᱚ ᱪᱮᱫ ᱞᱮᱠᱟ ᱵᱚᱱ ᱧᱮᱞᱟ? ᱱᱚᱜᱼᱚᱭ ᱡᱮ ᱱᱚᱰᱮ ᱱᱩᱭ ᱡᱮ ᱱᱚᱰᱮ ᱛᱟᱹᱠᱤᱡ ᱠᱷᱚᱝᱠᱚᱨᱮᱫ ᱠᱟᱱ ᱛᱟᱦᱮᱸᱱ ᱟᱹᱝᱠᱩᱲ ᱵᱟᱹᱝᱠᱩᱲ ᱱᱟᱹᱭ, ᱟᱫᱚ ᱢᱤᱫ ᱫᱤᱱ ᱫᱚ ᱪᱤᱠᱟᱹᱜᱼᱟ, ᱱᱚᱰᱮ ᱫᱚ ᱛᱟᱹᱠᱤᱡ ᱛᱟᱹᱠᱤᱡ ᱛᱮ, ᱛᱟᱹᱠᱤᱡ ᱛᱟᱹᱠᱤᱡ ᱛᱮ ᱱᱩᱭ ᱫᱚ ᱱᱚᱛᱮ ᱨᱮᱭ ᱥᱮᱞᱮᱫ ᱟᱛᱟᱨᱮᱱ ᱜᱮ᱾ ᱱᱚᱝᱠᱟᱛᱮ ᱫᱟᱜ ᱫᱚ ᱟᱫᱚ ᱥᱚᱡᱷᱮ ᱟᱛᱟᱨᱮᱱ ᱜᱮ, ᱱᱟᱹᱭ ᱫᱚ ᱥᱚᱡᱷᱮ ᱟᱛᱟᱨᱮᱱ ᱜᱮ᱾ ᱛᱟᱦᱞᱮ ᱱᱟᱹᱭ ᱥᱚᱡᱷᱮ ᱟᱛᱟᱨ ᱞᱮᱱᱠᱷᱟᱡ ᱱᱤᱭᱟᱹ ᱴᱩᱠᱩᱱ ᱫᱚ ᱟᱫᱚ ᱥᱟᱨᱮᱡ ᱟᱛᱟᱨᱮᱱ ᱜᱮ᱾ ᱛᱟᱦᱞᱮ ᱱᱚᱜᱼᱚ ᱱᱤᱭᱟᱹ ᱴᱩᱠᱩᱱ ᱦᱩᱸᱫᱟᱹ ᱡᱮᱴᱟ ᱥᱟᱨᱮᱡ ᱮᱱᱟ, ᱱᱮᱜᱼᱮ ᱱᱤᱭᱟᱹ ᱦᱩᱸᱫᱟᱹ, ᱱᱮᱜᱼᱮ ᱱᱤᱭᱟᱹ ᱫᱚ ᱥᱟᱫᱚᱢ ᱠᱷᱩᱨᱟᱹ ᱞᱮᱠᱟ ᱧᱮᱞᱚᱜ ᱠᱟᱱᱟ᱾ ᱚᱱᱟ ᱠᱟᱱᱟ ᱥᱟᱫᱚᱢ ᱠᱷᱩᱨᱟᱹ ᱪᱤᱛᱟᱹᱨ ᱫᱚ᱾ ᱛᱟᱨᱯᱚᱨᱮ ᱢᱚᱬᱮ ᱫᱚ ᱦᱩᱭᱩᱜ ᱠᱟᱱ ᱛᱟᱦᱮᱸ ᱪᱮᱫ? ᱛᱟᱹᱯᱩᱜ ᱥᱚᱨᱟᱱ ᱰᱟᱹᱦᱤ᱾ ᱛᱟᱹᱯᱩᱜ ᱥᱚᱨᱟᱱ ᱰᱟᱹᱦᱤ ᱫᱚ ᱚᱠᱟᱴᱟᱜ ᱠᱚ ᱢᱮᱛᱟᱜ ᱠᱟᱱᱟ? ᱛᱟᱞᱢᱟ ᱟᱨ ᱜᱩᱝᱜᱩ ᱯᱟᱭᱟᱨ ᱨᱮ ᱱᱟᱹᱭ ᱟᱲᱮ ᱠᱷᱚᱱ ᱫᱷᱟᱥᱱᱟ ᱨᱮᱱᱟᱜ ᱢᱩᱪᱟᱹᱫ ᱥᱤᱢᱟᱹ ᱫᱷᱟᱹᱵᱤᱡ ᱰᱩᱵᱟᱹ ᱠᱟᱠᱷᱟᱱᱟᱜ ᱛᱮ ᱯᱚᱞᱤ ᱡᱟᱣᱨᱟ ᱠᱟᱛᱮ ᱡᱟᱦᱟᱸ ᱥᱤᱵᱤᱞ ᱥᱚᱨᱟᱱ ᱰᱟᱹᱦᱤ ᱛᱮᱭᱟᱨᱚᱜᱼᱟ, ᱚᱱᱟᱜᱮ ᱛᱟᱹᱯᱩᱜ ᱥᱚᱨᱟᱱ ᱰᱟᱹᱦᱤ ᱠᱚ ᱢᱮᱛᱟᱜᱼᱟ᱾ ᱛᱟᱦᱞᱮ ᱱᱚᱝᱠᱟ ᱫᱚ ᱪᱮᱫ ᱞᱮᱠᱟ ᱦᱩᱭᱩᱜ ᱠᱟᱱᱟ? ᱱᱤᱭᱟᱹ ᱫᱚ ᱪᱤᱛᱟᱹᱨ ᱫᱟᱨᱮ ᱛᱟᱦᱞᱮ ᱱᱤᱭᱟᱹ ᱫᱚᱵᱚᱱ ᱢᱩᱪᱷᱟᱹᱣ ᱠᱟᱜ ᱞᱟᱹᱜᱤᱫ ᱫᱚᱥᱟᱨᱟᱜ ᱪᱤᱛᱟᱹᱨ ᱵᱚᱱ ᱟᱹᱜᱩᱭᱟ᱾ ᱱᱚᱝᱠᱟᱛᱮ ᱱᱟᱹᱭ ᱪᱟᱞᱟᱜ ᱠᱟᱱ ᱛᱟᱵᱚᱱ ᱛᱟᱦᱮᱱᱟ᱾ ᱱᱤᱭᱟᱹ ᱫᱚ ᱱᱟᱹᱭ ᱠᱟᱱ ᱛᱟᱵᱚᱱᱟ, ᱱᱤᱭᱟᱹ ᱫᱚ ᱱᱟᱹᱭ ᱠᱟᱱᱟ, ᱱᱤᱭᱟᱹ ᱫᱚ ᱱᱟᱹᱭ ᱠᱟᱱᱟ᱾ ᱟᱫᱚ ᱱᱚᱝᱠᱟᱛᱮ ᱫᱟᱜ ᱵᱚᱦᱮᱞᱮᱫ ᱠᱟᱱ ᱛᱟᱵᱚᱱᱟ, ᱱᱚᱛᱮ ᱫᱟᱜ ᱪᱟᱞᱟᱜ ᱠᱟᱱ ᱛᱟᱵᱚᱱᱟ ᱥᱮ ᱦᱟᱱᱛᱮ ᱪᱟᱞᱟᱜ ᱠᱟᱱ ᱛᱟᱵᱚᱱᱟ, ᱦᱟᱥᱮ ᱜᱮ ᱢᱤᱥᱮ ᱜᱮ ᱫᱟᱜ ᱪᱟᱞᱟᱜ ᱠᱟᱱ ᱛᱟᱵᱚᱱᱟ᱾ ᱟᱫᱚ ᱱᱤᱭᱟᱹ ᱠᱟᱠᱷᱟᱱ ᱫᱚ ᱪᱤᱠᱟᱹᱜ ᱠᱟᱱᱟ, ᱚᱱᱟ ᱱᱟᱹᱭ ᱫᱷᱟᱥᱱᱟ ᱠᱚᱨᱮ ᱡᱩᱫᱤ ᱰᱩᱵᱟᱹ ᱞᱮᱱᱠᱷᱟᱡ, ᱫᱟᱜ ᱡᱚᱠᱷᱚᱱ ᱰᱷᱮᱨ ᱟᱛᱟᱨᱚᱜᱼᱟ, ᱟᱫᱚ ᱱᱤᱭᱟᱹ ᱱᱟᱠᱷᱟ ᱫᱟᱜ ᱠᱚᱫᱚ ᱩᱯᱪᱷᱟᱹᱜᱼᱟ, ᱩᱯᱪᱷᱟᱹᱣ ᱨᱟᱠᱟᱵᱼᱟ᱾ ᱟᱫᱚ ᱚᱱᱟ ᱠᱟᱠᱷᱟᱱ ᱛᱮ ᱪᱮᱫ ᱦᱩᱭᱩᱜᱼᱟ? ᱵᱟᱹᱞᱤ ᱯᱩᱞᱤ ᱠᱚᱫᱚ ᱱᱤᱭᱟᱹ ᱰᱟᱸᱜᱟ ᱠᱚᱨᱮ ᱟᱫᱚ ᱡᱟᱣᱨᱟ ᱟᱛᱟᱨᱮᱱ ᱜᱮ, ᱱᱤᱭᱟᱹ ᱠᱚᱨᱮ ᱡᱟᱣᱨᱟᱜ ᱛᱟᱵᱚᱱᱟ᱾ ᱱᱤᱭᱟᱹ ᱠᱚᱨᱮ, ᱱᱤᱭᱟᱹ ᱠᱚᱨᱮ, ᱱᱤᱭᱟᱹ ᱠᱚᱨᱮ ᱡᱟᱣᱨᱟᱜ ᱛᱟᱵᱚᱱᱟ᱾ ᱟᱫᱚ ᱱᱤᱭᱟᱹ ᱜᱮ ᱚᱱᱟ, ᱟᱫᱚ ᱱᱤᱭᱟᱹ ᱠᱚ ᱱᱟᱠᱷᱟ ᱫᱚ ᱪᱤᱠᱟᱹᱜᱼᱟ? ᱟᱫᱚ ᱚᱱᱟ ᱠᱚ ᱛᱟᱹᱯᱩᱜ ᱥᱚᱨᱟᱱ ᱰᱟᱹᱦᱤ, ᱥᱤᱵᱤᱞ ᱥᱚᱨᱟᱱ ᱰᱟᱹᱦᱤ ᱛᱮᱭᱟᱨ ᱟᱛᱟᱨᱚᱜᱼᱟ᱾ ᱱᱤᱭᱟᱹ ᱫᱚ ᱠᱟᱱᱟ ᱱᱟᱹᱭ, ᱱᱟᱹᱭ᱾ ᱟᱨ ᱱᱤᱭᱟᱹ ᱢᱟᱨᱟᱝ ᱱᱟᱠᱷᱟ ᱨᱮᱫᱚ ᱡᱚᱠᱷᱚᱱ ᱰᱩᱵᱟᱹᱜᱼᱟ, ᱩᱱ ᱥᱚᱢᱚᱭ ᱱᱤᱭᱟᱹ ᱠᱚ ᱵᱟᱹᱞᱤ ᱜᱤᱛᱤᱞ ᱠᱚ ᱚᱱᱟ ᱯᱟᱲ ᱨᱮ ᱨᱟᱠᱟᱵ ᱮᱱ ᱜᱮ, ᱨᱟᱠᱟᱵ ᱞᱮᱱᱠᱷᱟᱡ ᱟᱫᱚ ᱚᱱᱟ ᱫᱚ ᱢᱤᱫᱴᱮᱡ ᱛᱟᱹᱯᱩᱜ, ᱢᱟᱱᱮ ᱥᱚᱨᱟᱱ ᱰᱟᱹᱦᱤ ᱛᱮᱭᱟᱨᱚᱜᱼᱟ, ᱥᱤᱵᱤᱞ ᱥᱚᱨᱟᱱ ᱰᱟᱹᱦᱤ ᱛᱮᱭᱟᱨᱚᱜᱼᱟ᱾ ᱛᱟᱨᱯᱚᱨᱮ ᱫᱚ ᱪᱮᱫ ᱢᱮᱱᱟᱜ ᱟᱠᱟᱫ ᱛᱟᱵᱚᱱᱟ? ᱛᱟᱨᱯᱚᱨᱮ ᱫᱚ ᱢᱮᱱᱟᱜ ᱟᱠᱟᱫ ᱛᱟᱵᱚᱱᱟ, ᱛᱩᱨᱩᱭᱟᱜ ᱫᱚ ᱦᱩᱭᱩᱜ ᱠᱟᱱ ᱛᱟᱵᱚᱱᱟ ᱪᱮᱫ? ᱛᱩᱨᱩᱭᱟᱜ ᱫᱚ ᱢᱮᱱᱟᱜ ᱟᱠᱟᱫᱟ ᱱᱟᱹᱭ ᱟᱲᱮ᱾ ᱱᱟᱹᱭ ᱟᱲᱮ ᱫᱚ ᱚᱠᱟᱴᱟᱜ ᱠᱚ ᱢᱮᱛᱟᱜ ᱠᱟᱱᱟ? ᱛᱟᱞᱢᱟ ᱟᱨ ᱜᱩᱸᱜᱩᱫ ᱯᱟᱭᱟᱨ ᱨᱮ ᱱᱟᱹᱭ ᱨᱮᱱᱟᱜ ᱵᱟᱱᱟᱨ ᱟᱲᱮ ᱨᱮ ᱵᱟᱸᱫᱷ ᱞᱮᱠᱟ ᱩᱥᱩᱞ ᱚᱛ ᱢᱩᱴᱷᱟᱹᱱ ᱟᱡ ᱛᱮ ᱵᱩᱥᱟᱹᱲ ᱠᱟᱛᱮ ᱛᱟᱹᱯᱩᱜ ᱥᱚᱨᱟᱱ ᱰᱟᱹᱦᱤ ᱰᱩᱵᱟᱹ ᱠᱷᱚᱱᱮ ᱨᱩᱠᱷᱤᱭᱟᱹᱣᱮᱭᱟ, ᱚᱱᱟᱜᱮ ᱱᱟᱹᱭ ᱟᱲᱮ ᱠᱚ ᱢᱮᱛᱟᱜᱼᱟ᱾ ᱛᱟᱦᱞᱮ ᱱᱚᱜᱼᱚᱭ ᱡᱮ ᱱᱚᱰᱮ ᱥᱤᱵᱤᱞ ᱠᱚ ᱵᱮᱱᱟᱣ ᱠᱟᱱᱟ, ᱟᱫᱚ ᱱᱤᱭᱟᱹ ᱫᱚ ᱵᱟᱹᱭ ᱵᱟᱹᱭ ᱛᱮ ᱪᱤᱠᱟᱹᱜᱼᱟ? ᱱᱤᱭᱟᱹ ᱫᱚ ᱰᱷᱤᱯ ᱟᱛᱟᱨᱮᱱ ᱜᱮ, ᱚᱨᱛᱷᱟᱛ ᱩᱥᱩᱞ ᱟᱛᱟᱨᱮᱱ ᱜᱮ᱾ ᱱᱤᱭᱟᱹ ᱥᱤᱵᱤᱞ ᱥᱚᱨᱟᱱ ᱰᱟᱹᱦᱤ ᱜᱮ ᱡᱚᱠᱷᱚᱱ ᱵᱟᱹᱭ ᱵᱟᱹᱭ ᱛᱮ ᱱᱤᱭᱟᱹ ᱠᱚᱫᱚ ᱩᱥᱩᱞ ᱟᱛᱟᱨᱚᱜᱼᱟ, ᱱᱤᱭᱟᱹ ᱫᱚ ᱩᱥᱩᱞᱮᱱ ᱜᱮ, ᱱᱟᱹᱭ ᱠᱷᱚᱡ ᱩᱥᱩᱞᱮᱱ ᱜᱮ᱾ ᱱᱤᱭᱟᱹ ᱠᱚᱫᱚ ᱟᱫᱚ ᱱᱟᱹᱭ ᱠᱷᱚᱡ ᱩᱥᱩᱞᱮᱱ ᱜᱮ, ᱩᱥᱩᱞᱚᱜᱼᱟ, ᱱᱟᱹᱭ ᱠᱷᱚᱡ ᱩᱥᱩᱞ ᱟᱛᱟᱨᱮᱱ ᱜᱮ᱾ ᱟᱫᱚ ᱡᱚᱠᱷᱚᱱ ᱰᱩᱵᱟᱹᱜᱼᱟ, ᱩᱱ ᱡᱚᱠᱷᱚᱱ ᱚᱱᱟ ᱟᱥᱮ ᱯᱟᱥᱮ ᱫᱚ ᱪᱤᱠᱟᱹᱭᱟ? ᱚᱱᱟ ᱟᱲᱮ ᱫᱚ ᱰᱩᱵᱟᱹ ᱠᱷᱚᱡ ᱮ ᱨᱩᱠᱷᱟᱹᱣᱮᱭᱟ᱾ ᱱᱤᱭᱟᱹ ᱫᱟᱜ ᱩᱥᱩᱞᱮᱱ ᱜᱮ, ᱟᱫᱚ ᱫᱟᱜ ᱫᱚ ᱵᱟᱭ ᱯᱟᱨᱚᱢ ᱦᱚᱪᱚᱣᱟᱜᱼᱟ, ᱱᱚᱛᱮ ᱵᱟᱝ ᱯᱟᱨᱚᱢᱚᱜᱼᱟ, ᱱᱚᱛᱮ ᱵᱟᱝ ᱯᱟᱨᱚᱢᱚᱜᱼᱟ ᱫᱟᱜ, ᱱᱤᱭᱟᱹ ᱠᱚᱫᱚ ᱫᱟᱜ ᱫᱚ ᱵᱟᱝ ᱯᱟᱨᱚᱢᱚᱜᱼᱟ᱾ ᱛᱟᱦᱞᱮ ᱱᱤᱭᱟᱹ ᱠᱚ ᱢᱮᱛᱟᱜ ᱠᱟᱱᱟ ᱱᱟᱹᱭ ᱟᱲᱮ ᱫᱚ, ᱱᱤᱭᱟᱹ ᱫᱚ ᱵᱟᱱᱟᱨ ᱨᱮᱱᱟᱜ ᱱᱟᱹᱭ ᱟᱲᱮ᱾ ᱚᱱᱟ ᱛᱟᱹᱯᱩᱜ ᱥᱚᱨᱟᱱ ᱰᱟᱹᱦᱤ ᱜᱮ ᱡᱚᱠᱷᱚᱱ ᱩᱥᱩᱞ ᱟᱛᱟᱨ ᱞᱮᱱᱠᱷᱟᱱ, ᱩᱱ ᱡᱚᱠᱷᱚᱱ ᱫᱟᱜ ᱫᱚ ᱰᱩᱵᱟᱹ ᱠᱷᱚᱡ ᱮ ᱵᱟᱧᱪᱟᱣ, ᱵᱟᱭ ᱪᱟᱞᱟᱣ ᱦᱚᱪᱚᱣᱟᱜᱼᱟ ᱦᱟᱱᱛᱮ ᱱᱟᱛᱮ, ᱟᱫᱚ ᱚᱱᱟᱛᱮ ᱩᱱ ᱡᱚᱠᱷᱚᱱ ᱫᱚ ᱚᱱᱟᱛᱮ ᱛᱟᱹᱯᱩᱜ ᱥᱚᱨᱟᱱ ᱰᱟᱹᱦᱤ ᱠᱚ ᱢᱮᱛᱟᱜ ᱛᱟᱵᱚᱱᱟ᱾ ᱛᱟᱨᱯᱚᱨᱮ ᱦᱩᱭᱩᱜ ᱠᱟᱱᱟ, ᱛᱟᱨᱯᱚᱨᱮ ᱚᱱᱟ ᱫᱚ ᱪᱮᱫ ᱢᱮᱱᱟᱜ ᱛᱟᱵᱚᱱᱟ? ᱠᱷᱟᱹᱲᱤ ᱢᱮᱱᱟᱜᱼᱟ᱾ ᱠᱷᱟᱹᱲᱤ ᱫᱚ ᱚᱠᱟᱴᱟᱜ ᱠᱚ ᱢᱮᱛᱟᱜ ᱠᱟᱱᱟ? ᱠᱷᱟᱹᱲᱤ ᱫᱚᱭ ᱢᱮᱱᱫᱟ, ᱜᱩᱸᱜᱩᱫ ᱯᱟᱭᱟᱨ ᱨᱮ ᱰᱟᱹᱰᱩ ᱰᱷᱤᱯ ᱵᱮᱜᱚᱨ ᱟᱹᱰᱤ ᱚᱥᱟᱨ ᱯᱷᱟᱱᱮᱞ ᱞᱮᱠᱟᱱ ᱱᱟᱹᱭ ᱢᱳᱦᱱᱟ ᱜᱮ ᱠᱷᱟᱹᱲᱤ ᱠᱚ ᱢᱮᱛᱟᱜᱼᱟ᱾ ᱟᱫᱚ ᱱᱤᱭᱟᱹ ᱜᱮ ᱪᱤᱠᱟᱹᱭᱮᱱ ᱜᱮ, ᱱᱤᱭᱟᱹ ᱫᱚ ᱱᱤᱭᱟᱹ ᱞᱮᱠᱟ ᱜᱮ ᱦᱩᱭᱩᱜᱼᱟ, ᱚᱱᱟᱛᱮ ᱥᱚᱨᱟᱱ ᱰᱟᱹᱦᱤ ᱞᱮᱠᱟ ᱜᱮ᱾ ᱟᱫᱚ ᱟᱹᱰᱤ ᱚᱥᱟᱨᱮᱱ ᱜᱮ, ᱱᱤᱭᱟᱹ ᱫᱚ ᱟᱹᱰᱤ ᱟᱸᱴ ᱫᱚ ᱵᱟᱝ ᱜᱟᱹᱰᱞᱩᱜᱚᱜᱼᱟ, ᱱᱟᱥᱮ ᱜᱟᱹᱰᱞᱩ, ᱱᱟᱥᱮ ᱜᱟᱹᱰᱞᱩᱜᱚᱜᱼᱟ, ᱢᱟᱱᱮ ᱱᱤᱭᱟᱹ ᱫᱚ ᱟᱹᱰᱤ ᱪᱚᱣᱲᱟ ᱜᱮ ᱛᱟᱦᱮᱱᱟ ᱟᱨ ᱱᱟᱥᱮ ᱜᱟᱹᱰᱞᱩ, ᱚᱨᱛᱷᱟᱛ ᱯᱷᱟᱱᱮᱞ, ᱚᱨᱛᱷᱟᱛ ᱢᱤᱫᱴᱮᱱ ᱯᱟᱭᱤᱯ ᱡᱩᱫᱤ ᱵᱚᱱ ᱯᱟᱲᱟᱜ ᱞᱮᱠᱷᱟᱱ ᱪᱮᱫ ᱞᱮᱠᱟ ᱧᱮᱞᱚᱜᱼᱟ? ᱚᱱᱟ ᱫᱟᱜ ᱯᱟᱭᱤᱯ ᱡᱩᱫᱤ ᱢᱤᱫᱴᱮᱱ ᱵᱚᱱ ᱯᱟᱲᱟᱜ ᱞᱮᱠᱷᱟᱱ ᱚᱱᱟ ᱪᱮᱫ ᱞᱮᱠᱟ ᱧᱮᱞᱚᱜᱼᱟ ᱚᱱᱟ ᱯᱷᱟᱱᱮᱞ? ᱟᱫᱚ ᱚᱱᱠᱟ ᱧᱮᱞᱚᱜᱼᱟ, ᱚᱨᱛᱷᱟᱛ ᱢᱳᱦᱱᱟ ᱞᱟᱦᱟᱨᱮ ᱱᱤᱭᱟᱹ ᱠᱚ ᱠᱷᱟᱹᱲᱤ ᱫᱚ ᱛᱮᱭᱟᱨᱚᱜᱼᱟ᱾ ᱛᱟᱨᱯᱚᱨᱮ ᱫᱚ ᱢᱮᱱᱟᱜ ᱟᱠᱟᱫ ᱛᱟᱵᱚᱱᱟ ᱪᱮᱫ? ᱰᱟᱹᱰᱩ ᱰᱷᱤᱯ᱾ ᱛᱟᱨᱯᱚᱨᱮ ᱪᱮᱫ ᱵᱚᱱ ᱥᱟᱨᱮᱡ ᱠᱟᱫᱟ? ᱰᱟᱹᱰᱩ ᱰᱷᱤᱯ᱾ ᱰᱟᱹᱰᱩ ᱰᱷᱤᱯ ᱫᱚ ᱚᱠᱟᱴᱟᱜ ᱠᱚ ᱢᱮᱛᱟᱜ ᱠᱟᱱᱟ? ᱞᱟᱦᱟ ᱵᱚᱱ ᱧᱮᱞᱟ᱾ ᱰᱟᱹᱰᱩ ᱰᱷᱤᱯ ᱫᱚᱭ ᱢᱮᱱᱫᱟ, ᱱᱟᱹᱭᱛᱮ ᱞᱤᱸᱜᱤᱱᱚᱜ ᱯᱚᱫᱟᱨᱛᱷᱚ ᱢᱳᱦᱱᱟ ᱥᱮ ᱵᱮᱜᱟᱹᱦᱤᱨ ᱫᱚᱨᱭᱟ ᱨᱮ ᱥᱟᱧᱪᱟᱣ ᱟᱨ ᱩᱥᱩᱞ ᱠᱟᱛᱮ ᱵᱟᱝᱞᱟ ᱟᱹᱲᱟᱹ ᱵᱚ ᱥᱮ ᱜᱨᱤᱠ ᱟᱹᱲᱟᱹ ᱰᱮᱞᱴᱟ ᱞᱮᱠᱟ ᱧᱮᱞᱚᱜ, ᱡᱟᱦᱟᱸ ᱱᱟᱣᱟ ᱚᱛ ᱫᱚᱨᱭᱟ ᱠᱷᱚᱱ ᱱᱟᱥᱮ ᱩᱥᱩᱞ ᱨᱮ ᱯᱷᱩᱴᱟᱹᱜ ᱨᱟᱠᱟᱵᱼᱟ, ᱚᱱᱟᱜᱮ ᱰᱟᱹᱰᱩ ᱰᱷᱤᱯ ᱠᱚ ᱢᱮᱛᱟᱜᱼᱟ᱾ ᱜᱟᱝ ᱱᱟᱹᱭ ᱟᱨ ᱵᱚᱸᱜᱟ ᱱᱟᱹᱭ ᱰᱟᱹᱰᱩ ᱰᱷᱤᱯ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱰᱟᱹᱰᱩ ᱰᱷᱤᱯ ᱠᱟᱱᱟ᱾ ᱛᱟᱦᱞᱮ ᱪᱮᱫ ᱞᱮᱠᱟ ᱦᱩᱭᱩᱜ ᱠᱟᱱᱟ? ᱡᱚᱠᱷᱚᱱ ᱫᱚᱨᱭᱟ ᱨᱮ ᱫᱟᱜ ᱧᱩᱨᱦᱟᱹᱜ ᱠᱟᱱᱟ, ᱟᱫᱚ ᱫᱚᱨᱭᱟ ᱨᱮ ᱫᱟᱜ ᱧᱩᱨᱦᱟᱹᱜ ᱛᱮ ᱚᱱᱟ ᱠᱚ ᱟᱫᱚ ᱱᱟᱥᱮ ᱩᱥᱩᱞ, ᱫᱚᱨᱭᱟ ᱫᱟᱜ ᱠᱷᱚᱱ ᱱᱟᱥᱮ ᱩᱥᱩᱞ ᱰᱷᱤᱯ ᱠᱚ ᱡᱩᱫᱤ ᱛᱮᱭᱟᱨ ᱞᱮᱱᱠᱷᱟᱡ, ᱱᱚᱝᱠᱟ ᱛᱮ ᱫᱟᱜ ᱯᱟᱨᱚᱢᱚᱜᱼᱟ, ᱱᱚᱸᱰᱮ ᱟᱨᱚ ᱱᱚᱝᱠᱟᱛᱮ, ᱱᱚᱝᱠᱟ ᱠᱚᱨᱮ ᱫᱟᱜ ᱯᱟᱨᱚᱢᱚᱜᱼᱟ, ᱱᱚᱸᱰᱮ ᱟᱨᱚ ᱰᱟᱹᱰᱩ ᱰᱷᱤᱯ ᱱᱚᱝᱠᱟ ᱛᱮᱭᱟᱨᱚᱜᱼᱟ, ᱱᱚᱝᱠᱟ ᱱᱚᱝᱠᱟᱛᱮ ᱡᱩᱫᱤ ᱰᱷᱤᱯ ᱛᱮᱭᱟᱨ ᱟᱛᱟᱨ ᱞᱮᱱᱠᱷᱟᱱ, ᱛᱚᱠᱷᱚᱱ ᱚᱱᱟ ᱫᱚ ᱰᱟᱹᱰᱩ ᱰᱷᱤᱯ ᱠᱚ ᱢᱮᱛᱟᱜᱼᱟ᱾ ᱚᱨᱛᱷᱟᱛ ᱪᱮᱫ ᱞᱮᱠᱟ ᱰᱟᱹᱰᱩ ᱰᱷᱤᱯ ᱫᱚ ᱛᱮᱭᱟᱨᱚᱜ ᱛᱟᱵᱚᱱᱟ? ᱱᱚᱝᱠᱟ, ᱱᱚᱝᱠᱟ ᱵᱟᱝᱞᱟ ᱟᱹᱲᱟᱹ, ᱱᱚᱝᱠᱟᱛᱮ ᱵᱟᱝᱞᱟ ᱟᱹᱲᱟᱹ ᱰᱟᱹᱰᱩ ᱰᱷᱤᱯ ᱞᱮᱠᱟ ᱛᱮᱭᱟᱨᱚᱜᱼᱟ, ᱱᱚᱝᱠᱟ᱾ ᱟᱫᱚ ᱱᱚᱝᱠᱟᱛᱮ ᱫᱟᱜ ᱯᱟᱨᱚᱢᱚᱜᱼᱟ ᱥᱮ ᱱᱚᱝᱠᱟᱛᱮ ᱫᱟᱜ ᱯᱟᱨᱚᱢᱚᱜᱼᱟ, ᱟᱨᱦᱚᱸ ᱱᱚᱛᱮ ᱨᱮ ᱟᱨᱦᱚᱸ ᱱᱚᱝᱠᱟᱱᱟᱜ ᱢᱤᱫᱴᱮᱱ ᱛᱮᱭᱟᱨᱚᱜᱼᱟ, ᱚᱱᱠᱟᱱᱟᱜ ᱰᱟᱹᱰᱩ ᱰᱷᱤᱯ ᱛᱮᱭᱟᱨᱚᱜᱼᱟ, ᱱᱚᱝᱠᱟᱱᱟᱜ, ᱱᱚᱝᱠᱟᱛᱮ ᱫᱟᱜ ᱫᱚ ᱯᱟᱨᱚᱢᱚᱜᱼᱟ᱾ ᱱᱤᱭᱟᱹ ᱫᱚ ᱵᱟᱝᱞᱟ ᱟᱹᱲᱟᱹ ᱰᱟᱹᱰᱩ ᱰᱷᱤᱯ ᱠᱟᱱᱟ ᱟᱨ ᱜᱨᱤᱠ ᱟᱹᱲᱟᱹ ᱰᱮᱞᱴᱟ ᱠᱟᱱᱟ᱾ ᱱᱚᱰᱮ ᱫᱚ ᱪᱮᱫ ᱵᱚᱱ ᱯᱟᱲᱦᱟᱣ ᱠᱮᱫᱟ? ᱱᱚᱰᱮ ᱫᱚ ᱱᱟᱹᱭᱟᱜ ᱛᱟᱞᱢᱟ ᱯᱟᱭᱟᱨ ᱟᱨ ᱜᱩᱸᱜᱩᱫ ᱯᱟᱭᱟᱨ ᱨᱮᱭᱟᱜ ᱥᱟᱧᱪᱟᱣ ᱦᱚᱨᱟᱛᱮ ᱜᱚᱲᱦᱚᱱ ᱠᱟᱱ ᱚᱛ ᱢᱩᱴᱷᱟᱹᱱ ᱵᱚ ᱯᱟᱲᱦᱟᱣ ᱠᱮᱫᱟ᱾ ᱱᱤᱭᱟᱹ ᱞᱟᱦᱟᱨᱮ ᱚᱠᱚᱭ ᱚᱠᱚᱭ ᱠᱚ ᱵᱟᱵᱚ ᱧᱮᱞ ᱟᱠᱟᱫᱟ, ᱚᱱᱟ ᱞᱟᱦᱟ ᱨᱮᱱᱟᱜ ᱡᱮ ᱪᱮᱯᱴᱟᱨ ᱢᱮᱱᱟᱜ ᱟᱠᱟᱫ ᱛᱟᱵᱚᱱᱟ, ᱡᱟᱦᱟᱸ ᱫᱚ ᱪᱮᱫ ᱵᱚᱱ ᱞᱟᱹᱭ ᱠᱮᱫᱟ? ᱵᱩᱨᱩ ᱯᱟᱭᱟᱨ ᱨᱮ ᱜᱚᱲᱦᱚᱱ ᱠᱟᱱ ᱚᱛ ᱢᱩᱴᱷᱟᱹᱱ, ᱚᱱᱟ ᱠᱚᱵᱚᱱ ᱧᱮᱞᱟ, ᱥᱮ ᱵᱚᱱ ᱥᱟᱵᱥᱠᱨᱟᱭᱤᱵ ᱞᱮᱠᱷᱟᱡ ᱜᱮᱵᱚᱱ ᱧᱟᱢᱟ, ᱥᱮ ᱚᱱᱟ ᱵᱚᱱ ᱯᱟᱸᱡᱟᱭᱟ᱾ ᱟᱨᱦᱚᱸ ᱡᱟᱛᱮ ᱵᱚᱱ ᱧᱟᱢ, ᱚᱱᱟ ᱞᱟᱹᱜᱤᱫ ᱱᱤᱭᱟᱹ ᱠᱚ ᱪᱮᱱᱮᱞ ᱟᱨᱦᱚᱸ ᱵᱚᱱ ᱥᱟᱵᱥᱠᱨᱟᱭᱤᱵᱟ ᱥᱮ ᱵᱚᱱ ᱞᱟᱭᱤᱠᱟ, ᱛᱟᱦᱚᱞᱮ ᱜᱮ ᱚᱱᱟ ᱯᱚᱨᱚᱵᱚᱨᱛᱤ ᱨᱮᱱᱟᱜ ᱪᱮᱯᱴᱟᱨ ᱟᱨᱦᱚᱸ ᱵᱚᱱ ᱥᱮᱸᱫᱽᱨᱟ ᱧᱟᱢᱟ ᱥᱮ ᱟᱡ ᱛᱮᱜᱮ ᱢᱳᱵᱟᱭᱤᱞ ᱨᱮ ᱦᱮᱡ ᱟᱵᱚᱱᱟ᱾